ᱡᱚᱛᱚ ᱠᱚᱜᱮ ᱡᱚᱦᱟᱨ ᱟᱨ ᱢᱤᱫᱴᱮᱱ ᱱᱟᱣᱟ ᱵᱷᱤᱰᱤᱭᱳ ᱨᱮ ᱥᱟᱹᱜᱩᱱ ᱫᱟᱨᱟᱢ᱾ ᱟᱨ ᱱᱚᱛᱮ ᱠᱚᱲᱟ ᱧᱮᱞᱮ ᱛᱤᱧ ᱯᱮ, ᱯᱩᱨᱟᱹ ᱦᱮᱰᱯᱷᱳᱱ ᱞᱟᱜᱟᱣ ᱠᱟᱛᱮ ᱥᱮᱨᱮᱧ ᱟᱸᱡᱚᱢᱮᱫ ᱠᱟᱱᱟ, ᱚᱠᱟ ᱞᱮᱠᱟᱭ ᱥᱢᱟᱭᱤᱞ ᱠᱟᱱᱟ ᱩᱱᱤ᱾ ᱟᱨ ᱛᱤᱦᱤᱧ ᱫᱚ ᱦᱮᱱᱟᱜ ᱞᱤᱧᱟ ᱨᱟᱸᱪᱤ ᱮᱭᱟᱨᱯᱳᱨᱴ ᱨᱮ, ᱟᱨ ᱪᱟᱞᱟᱜ ᱦᱩᱭᱩᱜ ᱠᱟᱱᱟ ᱛᱚᱨᱟ ᱵᱟᱨᱦᱮ ᱥᱮᱫ᱾ ᱵᱟᱹᱵᱩ ᱟᱡ ᱯᱟᱯᱟ ᱥᱮ All India Civil Services football ᱚᱱᱟ ᱴᱩᱨᱱᱟᱢᱮᱱᱴ ᱵᱟᱠᱷᱨᱟ ᱥᱤᱞᱮᱠᱥᱚᱱ ᱦᱩᱭ ᱠᱟᱱ ᱛᱟᱭᱟ᱾ ᱟᱫᱚ ᱚᱱᱟ ᱞᱟᱹᱜᱤᱫ ᱛᱮ ᱩᱱᱤ ᱪᱟᱞᱟᱜ ᱠᱟᱱᱟ, ᱚᱱᱟ ᱤᱭᱟᱹᱛᱮ ᱟᱹᱞᱤᱧ ᱦᱚᱸᱞᱤᱧ ᱤᱭᱟᱹ ᱠᱟᱱᱟ, ᱥᱚᱸᱜᱮ ᱠᱟᱱᱟ ᱵᱚᱞᱮ ᱩᱱᱤ ᱛᱩᱞᱩᱡ ᱞᱤᱧ ᱪᱟᱞᱟᱜ ᱠᱟᱱᱟ᱾ ᱟᱨ ᱯᱩᱨᱟᱹ ᱱᱚᱱᱛᱮ ᱨᱮ ᱮᱠᱫᱚᱢ ᱯᱞᱮᱭᱟᱨ ᱨᱮᱭᱟᱜ ᱯᱷᱚᱨᱢ ᱨᱮ ᱵᱟᱹᱵᱩ ᱟᱡ ᱯᱟᱯᱟ ᱦᱮᱱᱟᱭᱟ᱾ ᱵᱟᱹᱵᱩ ᱟᱡ ᱯᱟᱯᱟ ᱱᱩᱭᱴᱟᱜ ᱫᱚ ᱠᱟᱱᱟᱭ ᱟᱱᱫᱤᱥ ᱵᱟᱹᱵᱩ, ᱯᱷᱳᱱ ᱨᱮ ᱵᱤᱡᱤ ᱠᱟᱱᱟ᱾ ᱩᱱᱟᱹᱜ ᱠᱩᱥᱤᱭᱮᱱᱟᱭᱟ ᱵᱟᱹᱵᱩ ᱟᱡ ᱯᱟᱯᱟ ᱛᱟᱞᱮ ᱫᱚ, ᱠᱤ ᱮᱠᱫᱚᱢ ᱵᱟᱨᱥᱮᱞᱳᱱᱟ ᱣᱟᱞᱟᱭ ᱦᱚᱨᱚᱜ ᱠᱟᱫᱟ᱾ ᱦᱟᱝ, ᱪᱮᱫ ᱣᱟᱞᱟ ᱠᱟᱱᱟ? ᱵᱟᱨᱥᱮᱞᱳᱱᱟ᱾ ᱵᱟᱨᱥᱮᱞᱳᱱᱟ᱾ ᱟᱢ ᱦᱚᱸ ᱚᱱᱠᱟᱱᱟᱜ ᱜᱮᱢ ᱦᱚᱨᱚᱜ ᱠᱮᱭᱟ ᱦᱚᱛᱮ, ᱡᱟᱨᱥᱤ ᱣᱟᱞᱟ ᱜᱮ᱾ ᱛᱚ ᱠᱷᱤᱞᱟᱲᱤ ᱵᱮᱱ ᱧᱮᱞ ᱠᱚᱣᱟ ᱵᱟᱱᱟ ᱦᱚᱲ᱾ ᱡᱚᱛᱚ ᱦᱩᱭ ᱴᱷᱤᱠ ᱮᱱᱟ ᱥᱤᱠᱩᱨᱤᱴᱤ ᱠᱚ, ᱟᱫᱚ ᱱᱤᱛᱚᱜ ᱫᱚᱞᱮ ᱡᱤᱨᱟᱹᱣ ᱠᱟᱱᱟ ᱱᱚᱸᱰᱮ᱾ 2 ᱵᱟᱡᱮ ᱯᱷᱞᱟᱭᱤᱴ ᱠᱟᱱᱟ, ᱮᱠᱫᱚᱢ ᱞᱟᱦᱟ ᱨᱮᱞᱮ ᱦᱮᱡ ᱟᱠᱟᱱᱟ᱾ ᱵᱟᱹᱵᱩ ᱥᱮ ᱯᱩᱨᱟᱹ ᱟᱠᱵᱟᱠᱟᱜᱼᱟ, ᱚᱱᱟ ᱤᱭᱟᱹᱛᱮ ᱞᱟᱦᱟ ᱨᱮ ᱦᱮᱡ ᱦᱩᱭ ᱠᱟᱱᱟ᱾ ᱟᱨ ᱚᱱᱮ ᱚᱱᱠᱟ ᱤᱱᱰᱤᱜᱳ ᱯᱷᱞᱟᱭᱤᱴ ᱨᱮ ᱯᱩᱨᱟᱹ ᱚᱱᱮ ᱚᱱᱟ ᱠᱮᱱᱥᱮᱞᱮᱥᱚᱱ ᱣᱟᱞᱟ ᱤᱭᱟᱹ ᱛᱟᱦᱮᱸ ᱠᱟᱱᱟ ᱥᱮ, ᱯᱟᱨᱮᱥᱟᱱᱤ, ᱯᱩᱨᱟᱹ ᱯᱷᱞᱟᱭᱤᱴ ᱠᱚ ᱠᱮᱱᱥᱮᱞ ᱠᱟᱜ ᱛᱟᱦᱮᱱᱟ᱾ ᱵᱟᱴ ᱟᱞᱮᱭᱟᱜ ᱞᱟᱠᱤᱞᱤ ᱵᱚᱞᱮ ᱟᱞᱮ ᱦᱚᱸ ᱯᱟᱹᱦᱤᱞ ᱤᱱᱰᱤᱜᱳ ᱨᱮᱜᱮ ᱞᱮ ᱠᱟᱴᱟᱣ ᱞᱮᱫᱟ, ᱯᱟᱨ ᱵᱟᱫᱽ ᱨᱮ ᱚᱱᱟ ᱤᱭᱟᱹ ᱞᱮ ᱠᱟᱴᱟᱣ ᱠᱮᱫᱟ, ᱛᱚ ᱜᱟᱲᱵᱟᱲ ᱦᱩᱭᱱᱟ, ᱛᱚ ᱚᱱᱟ ᱤᱭᱟᱹᱛᱮ ᱯᱟᱨ ᱮᱭᱟᱨ ᱤᱱᱰᱤᱭᱟ ᱨᱮᱭᱟᱜ ᱞᱮ ᱠᱟᱴᱟᱣ ᱠᱮᱫᱟ, ᱛᱚ ᱟᱞᱮᱭᱟᱜ ᱫᱚ ᱴᱷᱤᱠ ᱜᱮᱭᱟ᱾ ᱛᱚ ᱚᱱᱟᱜᱮ ᱪᱟᱞᱟᱜ ᱦᱩᱭᱩᱜ ᱠᱟᱱᱟ᱾ ᱟᱨ ᱱᱚᱣᱟ ᱴᱩᱨᱱᱟᱢᱮᱱᱴ ᱫᱚ ᱦᱩᱭᱩᱜ ᱞᱟᱹᱜᱤᱫ ᱜᱳᱣᱟ ᱨᱮ, ᱛᱚ ᱛᱟᱦᱮᱱ ᱛᱟᱵᱚ ᱯᱮ ᱯᱩᱨᱟᱹ ᱵᱷᱤᱰᱤᱭᱳ ᱨᱮ, ᱪᱮᱫ ᱞᱮᱠᱟ ᱦᱟᱸᱜ ᱚᱠᱟᱴᱟᱜ ᱪᱮᱫ ᱞᱮᱠᱟ ᱠᱚ ᱜᱟᱛᱮᱜ ᱦᱟᱸᱜ, ᱢᱚᱛᱞᱚᱵ ᱥᱟᱨᱟ ᱥᱴᱮᱴ ᱠᱷᱚᱡ ᱠᱚ ᱦᱤᱡᱩᱜᱼᱟ ᱦᱟᱸᱜ ᱚᱸᱰᱮ ᱜᱮ᱾ ᱟᱨ ᱱᱚᱣᱟ ᱴᱩᱨᱱᱟᱢᱮᱱᱴ ᱫᱚ ᱡᱚᱛᱚ ᱥᱴᱮᱴ ᱨᱮᱱ ᱚᱱᱠᱟ ᱜᱮ ᱴᱤᱢ ᱠᱚ ᱦᱤᱡᱩᱜᱼᱟ ᱟᱨ ᱜᱟᱛᱮ ᱦᱩᱭᱩᱜᱼᱟ ᱦᱟᱸᱜ᱾ ᱛᱚ ᱧᱮᱞ ᱛᱟᱵᱚᱱ ᱯᱮ ᱦᱟᱸᱜ ᱚᱠᱟ ᱞᱮᱠᱟ ᱦᱩᱭᱩᱜᱼᱟ᱾ ᱤᱧ ᱟᱨ ᱵᱟᱹᱵᱩ ᱦᱚᱸ ᱚᱱᱟ ᱜᱮ ᱞᱤᱧ ᱧᱮᱞ ᱠᱚᱣᱟ ᱦᱟᱸᱜ, ᱛᱷᱟᱭᱚ ᱞᱟᱹᱜᱤᱫ ᱞᱤᱧ ᱪᱟᱞᱟᱜ ᱠᱟᱱᱟ ᱟᱹᱞᱤᱧ ᱫᱚ᱾ ᱱᱤᱛᱚᱜ ᱫᱚ ᱥᱮ ᱥᱚᱢᱚᱭ ᱦᱩᱭ ᱴᱷᱤᱠᱚᱜ ᱠᱟᱱᱟ ᱟᱨ ᱮᱱᱦᱚᱸ ᱵᱳᱨᱰᱤᱝ ᱞᱟᱹᱜᱤᱫ ᱵᱟᱠᱚ ᱦᱚᱦᱚᱭᱮᱫ ᱠᱟᱱᱟ, ᱛᱚ ᱟᱠᱵᱟᱠᱟᱜ ᱠᱟᱱᱟᱞᱮ ᱡᱮᱥᱮ ᱤᱱᱰᱤᱜᱳ ᱨᱮᱭᱟᱜ ᱠᱮᱱᱥᱮᱞᱚᱜ ᱠᱟᱱᱟ ᱥᱮ, ᱚᱱᱟ ᱤᱭᱟᱹᱛᱮ ᱢᱚᱱᱮ ᱨᱮ ᱛᱷᱚᱲᱟ ᱰᱟᱣᱩᱴ ᱢᱚᱛᱞᱚᱵ ᱦᱩᱭᱩᱜ ᱠᱟᱱᱟ, ᱪᱮᱫᱟᱜ ᱵᱟᱠᱚ ᱤᱭᱟᱹ ᱠᱟᱱᱟ, ᱢᱚᱛᱞᱚᱵ ᱤᱭᱟᱹ ᱵᱳᱨᱰᱤᱝ ᱵᱟᱝ ᱮᱦᱚᱵᱚᱜ ᱠᱟᱱᱟ᱾ ᱛᱚ ᱵᱟᱹᱭ ᱵᱟᱹᱭ ᱛᱮ ᱦᱚᱲ ᱠᱚ ᱵᱮᱨᱮᱫ ᱡᱟᱣᱨᱟᱜ ᱠᱟᱱᱟ᱾ ᱮᱱᱠᱷᱟᱱ ᱵᱟᱹᱵᱩ ᱟᱠᱵᱟᱠᱟᱣ ᱪᱟᱵᱟᱣ ᱟᱠᱟᱱ ᱛᱟᱞᱮᱭᱟ, ᱦᱟᱹᱱᱤ ᱠᱩᱞᱤ ᱟᱹᱜᱩ ᱠᱤᱱ ᱪᱟᱞᱟᱣ ᱞᱮᱱᱟ, ᱦᱟᱹᱱᱤ ᱦᱤᱡᱩᱜ ᱠᱟᱱᱟᱭ ᱦᱟᱸᱜ ᱱᱤᱛᱚᱜ ᱫᱚ᱾ क्या बोला? बोर्डिंग स्टार्ट हो गई? क्या बोल रहा है? ᱟᱫᱚ ᱟᱥ ᱴᱟᱭᱤᱢ ᱦᱩᱭ ᱴᱷᱤᱠ ᱠᱟᱱᱟ, ᱵᱟᱠᱚ ᱦᱚᱦᱚᱭᱮᱫᱟ ᱵᱳᱨᱰᱤᱝ ᱞᱟᱹᱜᱤᱫ, ᱛᱚ ᱟᱠᱵᱟᱠᱟᱣ ᱪᱟᱵᱟᱣ ᱠᱟᱱ ᱞᱮ᱾ ᱟᱨ ᱥᱮ ᱟᱹᱰᱤ ᱞᱟᱢᱵᱟ ᱯᱷᱞᱟᱭᱤᱴ ᱦᱮᱱᱟᱜᱼᱟ᱾ अरे क्या हुआ? आएगा तब तो जाएंगे, ऐसे थोड़ी जाएंगे। बड़ा बड़ा आँख करके देख रहा है ये बच्चा। ᱛᱚ ᱚᱱᱟᱜᱮ ᱛᱤᱨᱮ ᱪᱚᱠᱚ ᱦᱳᱭ 2 ᱵᱟᱡᱮ ᱦᱮᱱᱟᱜᱼᱟ ᱱᱤᱛᱚᱜ, ᱟᱫᱚ 1:40 ᱢᱟ ᱦᱩᱭᱩᱜ ᱠᱟᱱ, ᱮᱱᱦᱚᱸ ᱵᱳᱨᱰᱤᱝ ᱵᱟᱠᱚ ᱦᱮᱡ ᱠᱟᱱᱟ᱾ ᱵᱩᱡᱷᱟᱹᱜ ᱠᱟᱱᱟ ᱞᱮᱴᱚᱜᱼᱟ ᱥᱮ ᱪᱮᱫ ᱦᱟᱸᱜ, ᱱᱚᱣᱟ ᱦᱚᱸ ᱵᱟᱠᱚ ᱵᱟᱲᱟᱭ ᱦᱟᱸᱜ᱾ ᱱᱩᱭ ᱜᱤᱫᱽᱨᱟᱹ ᱫᱚᱭ ᱟᱹᱲᱤᱥ ᱪᱟᱵᱟᱭᱮᱱ ᱛᱟᱞᱮᱭᱟ᱾ ᱪᱚᱞᱚ᱾ ᱟᱵᱟᱨ ᱯᱷᱟᱭᱱᱟᱞᱤ ᱵᱳᱨᱰᱤᱝ ᱦᱩᱭᱱᱟ᱾ ᱚᱱᱛᱮ ᱨᱮ ᱯᱷᱞᱟᱭᱤᱴ ᱛᱤᱸᱜᱩ ᱠᱟᱱᱟ ᱦᱟᱱᱮ ᱦᱟᱱᱮ᱾ ᱵᱟᱝ ᱧᱮᱞᱚᱜ ᱠᱟᱱᱟ ᱱᱤᱛᱚᱜ ᱫᱚ᱾ ᱵᱟᱹᱵᱩᱭ ᱪᱷᱟᱴᱯᱟᱴᱟᱜ ᱠᱟᱱ ᱛᱟᱦᱮᱸ ᱛᱟᱞᱮᱭᱟ, ᱦᱩᱭᱱᱟ᱾ ᱦᱟᱱᱮ ᱛᱷᱚᱲᱟ ᱯᱷᱞᱟᱭᱤᱴ, ᱩᱰᱟᱹᱜ ᱜᱟᱹᱰᱤ᱾ ᱜᱷᱟᱱᱴᱟ ᱞᱟᱜᱮ᱾ ᱦᱟᱸᱰᱮ ᱞᱟᱭᱤᱱ, ᱱᱚᱰᱮ ᱞᱟᱭᱤᱱ, ᱟᱭᱢᱟ ᱰᱷᱮᱨ ᱞᱟᱭᱤᱱ ᱞᱟᱭᱤᱱ ᱛᱮ ᱱᱤᱛᱚᱜ ᱫᱚ ᱦᱟᱸᱜ ᱞᱮ ᱫᱮᱡᱚᱜ ᱠᱟᱱᱟ ᱦᱟᱸᱜ᱾ ᱟᱨ ᱱᱩᱭ ᱫᱚ ᱯᱩᱨᱟᱹ ᱱᱩᱠᱤᱱ ᱯᱞᱮᱭᱟᱨ᱾ ᱩᱱᱤ ᱫᱚ ᱪᱮᱫ ᱮ ᱪᱤᱠᱟᱹᱭᱮᱫᱟ? ᱪᱮᱫ ᱪᱤᱠᱟᱹᱭᱮᱫ ᱛᱟᱵᱮᱱ? ᱯᱷᱩᱨᱤᱭᱟᱹ ᱢᱟᱪᱷᱟ ᱜᱮᱭᱟᱭ᱾ ᱟᱨ ᱱᱩᱠᱤᱱ ᱵᱚᱞᱮ ᱚᱱᱟ ᱮᱠᱫᱚᱢ ᱨᱟᱹᱥᱠᱟᱹ ᱨᱮ ᱦᱮᱱᱟᱜ ᱠᱤᱱᱟ᱾ ᱟᱹᱣᱨᱤ ᱫᱮᱡᱚᱜ ᱠᱷᱚᱡ ᱜᱮ᱾ ᱯᱩᱨᱟᱹ ᱵᱷᱟᱭ ᱫᱚ ᱢᱮᱱ ᱫᱟᱠᱤᱱ ᱜᱳᱞ ᱟᱹᱠᱤᱱ ᱵᱟᱝ? एकदम गोल करना है। गोल करना है। और रिकॉर्ड बनाना है, तीन इंक्रीमेंट लेके आना है। हाँ। ट्रॉफी लेके आना है। ट्रॉफी लेके आना है, चलिए लेके आइए। ᱟᱪᱪᱷᱟ, ᱱᱚᱜᱼᱚᱭ ᱛᱟᱦᱞᱮ ᱯᱷᱞᱟᱭᱤᱴ᱾ ᱛᱚ ᱯᱷᱟᱭᱱᱟᱞᱤ ᱫᱩᱲᱩᱵ ᱱᱟᱞᱮ ᱵᱟᱵᱟ ᱟᱨ ᱯᱟᱯᱟ᱾ ᱚᱱᱛᱮ ᱠᱷᱟᱹᱞᱤ ᱩᱱᱤ ᱫᱚ ᱢᱩᱪᱟᱹᱫ ᱨᱮᱜᱮ ᱯᱟᱲᱦᱟᱣ ᱠᱟᱱᱟ, ᱚᱱᱠᱟ ᱜᱮ ᱦᱟᱨ ᱵᱟᱨ ᱚᱱᱠᱟ ᱜᱮ ᱯᱟᱲᱦᱟᱣ ᱛᱟᱹᱞᱤᱧᱟ᱾ ᱪᱮᱫ ᱪᱚ ᱵᱩᱡᱷᱟᱹᱣᱟ, ᱪᱚ ᱵᱩᱡᱷᱟᱹᱣ ᱫᱟ ᱮᱴᱟ᱾ ᱱᱤᱭᱟᱹ ᱫᱷᱟᱣ ᱫᱚ ᱚᱱᱟ ᱞᱩᱛᱩᱨ ᱨᱮ ᱞᱟᱜᱟᱣ ᱠᱟᱡᱟᱠ ᱞᱩᱛᱩᱨ ᱦᱟᱹᱥᱩᱭᱟ ᱵᱟᱹᱵᱩ ᱫᱚ᱾ ᱱᱤᱭᱟᱹ ᱫᱷᱟᱣ ᱫᱚ ᱦᱟᱹᱥᱩᱭᱟ ᱥᱮ ᱵᱟᱝ? रो 1 आपातकालीन निकास के रो और अन्य निर्धारित सीटें के बाबू, क्या हुआ? ᱛᱚ ᱯᱷᱟᱭᱱᱟᱞᱤ ᱯᱷᱮᱰ ᱱᱟᱞᱮ ᱱᱤᱛᱚᱜ ᱫᱚ ᱫᱤᱞᱞᱤ ᱨᱮ᱾ ᱟᱨ ᱯᱷᱤᱨ ᱟᱨᱦᱚᱸ ᱱᱚᱰᱮ ᱦᱚᱸ 3 ᱜᱷᱚᱱᱴᱟ ᱵᱟᱫ ᱟᱨᱦᱚᱸ ᱮᱴᱟᱜ ᱯᱷᱞᱟᱭᱤᱴ ᱛᱮ ᱪᱟᱞᱟᱜ ᱦᱩᱭᱩᱜᱼᱟ ᱜᱳᱣᱟ ᱫᱚ᱾ ᱟᱨ ᱱᱚᱰᱮ ᱱᱤᱛᱚᱜ ᱢᱟ ᱜᱚᱨᱚᱢ ᱜᱮᱭᱟ ᱯᱷᱞᱟᱭᱤᱴ ᱨᱮᱢᱟ ᱛᱚ᱾ ᱯᱷᱞᱟᱭᱤᱴ ᱨᱮ ᱯᱩᱨᱟᱹ ᱨᱟᱵᱟᱝ ᱠᱟᱱ ᱛᱟᱦᱮᱱᱟ᱾ ᱚᱱᱮ ᱚᱱᱠᱟ ᱟᱹᱭᱩᱵ ᱪᱟᱵᱟᱭᱮᱱᱟ᱾ ᱟᱨ ᱱᱤᱛᱚᱜ ᱫᱚ ᱟᱹᱰᱤ ᱯᱟᱠᱟ ᱡᱟᱭᱜᱟ ᱞᱤᱧ ᱫᱩᱲᱩᱵ ᱠᱟᱱᱟ, ᱢᱚᱡᱽ ᱧᱮᱞᱚᱜ ᱠᱟᱱᱟ ᱚᱸᱰᱮ ᱠᱷᱚᱡ᱾ ᱟᱨᱮ ᱣᱳ ᱠᱤᱫᱷᱟᱨ ᱠᱟ? ᱟᱨ ᱱᱤᱛᱚᱜ ᱫᱚ ᱟᱨᱦᱚᱸ ᱞᱮ ᱫᱮᱡ ᱮᱱᱟ᱾ ᱮᱴᱟᱜ ᱯᱷᱞᱟᱭᱤᱴ ᱨᱮ ᱪᱟᱞᱟᱜ ᱠᱟᱱᱟᱞᱮ ᱱᱤᱛᱚᱜ ᱫᱚ ᱜᱳᱣᱟ᱾ ᱟᱨ ᱟᱹᱭᱩᱵ ᱪᱟᱵᱟᱭᱮᱱᱟ ᱥᱮ, ᱟᱹᱭᱩᱵ ᱛᱟᱞᱮ ᱛᱮᱭᱟᱨᱟ ᱦᱟᱸᱜ᱾ ᱟᱨ ᱵᱟᱹᱵᱩ ᱫᱚ ᱠᱷᱟᱹᱞᱤ ᱠᱷᱤᱲᱠᱤ ᱱᱟᱠᱷᱟ ᱜᱮ ᱦᱟᱛ ᱠᱟᱱᱟ᱾ आज हम लोग ना ट्रेन से उतरे थे। ᱴᱨᱮᱱ ᱥᱮ ᱩᱛᱨᱮ ᱛᱷᱮ? ᱚ ᱦᱟᱸ, ᱥᱮᱛᱟᱜ ᱴᱨᱮᱱ ᱛᱮᱞᱤᱧ ᱦᱮᱡ ᱞᱮᱱᱟ, ᱞᱟᱹᱭᱮᱫ ᱠᱟᱱᱟ ᱱᱩᱭ ᱠᱚᱲᱟ᱾ ᱛᱚ ᱪᱚᱞᱚ ᱱᱤᱛᱚᱜ ᱫᱚ ᱥᱤᱫᱷᱟᱹ ᱜᱳᱣᱟ ᱨᱮᱵᱚᱱ ᱧᱟᱯᱟᱢᱟ, ᱠᱤ ᱟᱨᱦᱚᱸ ᱜᱟᱯᱟ ᱥᱮᱛᱟᱜ ᱪᱮᱫ ᱞᱮᱠᱟ ᱦᱩᱭᱩᱜ ᱠᱟᱱᱟ ᱦᱟᱸᱜ, ᱟᱨ ᱛᱤᱱᱟᱹᱜ ᱧᱤᱫᱟᱹ ᱞᱮ ᱛᱤᱭᱳᱜ ᱠᱟᱱᱟ᱾ ᱞᱟᱜᱽᱵᱷᱟᱜᱽ 3.5 ᱜᱷᱚᱱᱴᱟ ᱨᱮᱭᱟᱜ ᱱᱤᱛᱚᱜ ᱦᱟᱸᱜ ᱤᱭᱟᱹ ᱦᱩᱭᱩᱜᱼᱟ ᱱᱚᱣᱟ ᱯᱷᱞᱟᱭᱤᱴ᱾ ᱯᱷᱟᱭᱱᱟᱞᱤ ᱱᱤᱛᱚᱜ ᱫᱚ ᱥᱮᱴᱮᱨ ᱱᱟᱞᱮ ᱜᱳᱣᱟ, ᱟᱨ ᱞᱟᱜᱮᱡᱽ ᱞᱟᱹᱜᱤᱫ ᱞᱮ ᱠᱚᱭᱚᱜ ᱟᱠᱟᱫᱟ᱾ ᱚᱱᱛᱮ ᱨᱮ ᱱᱩᱠᱩ ᱚᱱᱮ ᱠᱚ ᱞᱟᱭᱤᱱ ᱠᱟᱱᱟ᱾ ᱵᱟᱹᱵᱩ, ले क्या हम लोग का? आपको हम लेके जाते हैं। हमको ले जाओगे? ᱵᱟᱹᱵᱩᱭ ᱠᱷᱮᱞᱟ ᱫᱤᱭᱮ ᱱᱚᱣᱟ ᱨᱮ᱾ ए पापा, देखिए बाबू हमको ठेल रहे हैं। मत ठेलो, मत ठेलो। इसमें सबसे बड़ा मेरा ही होगा ना। ᱟᱫᱚ ᱟᱡ ᱜᱮ ᱥᱟᱢᱟᱱᱮ ᱵᱮᱱᱟᱣ ᱠᱟᱱᱟ ᱚᱸᱰᱮ᱾ ᱟᱨ ᱤᱧ ᱫᱚ ᱱᱚᱜᱼᱚᱭ ᱤᱧᱮ ᱚᱨ ᱤᱫᱤ ᱦᱚᱪᱚᱭᱮᱫᱤᱧᱟ᱾ ᱟᱨ ᱟᱡ ᱫᱚ ᱞᱟᱜᱮᱡᱽ ᱴᱨᱚᱞᱤ ᱨᱮ ᱫᱩᱲᱩᱵ ᱠᱟᱱᱟ᱾ ᱚᱠᱟ ᱥᱮᱫ? पहुंच गए। ᱯᱷᱟᱭᱱᱟᱞᱤ ᱱᱤᱛᱚᱜ ᱫᱚᱞᱮ ᱪᱟᱞᱟᱜ ᱠᱟᱱᱟ ᱮᱭᱟᱨᱯᱳᱨᱴ ᱠᱷᱚᱱ ᱦᱳᱴᱮᱞ ᱥᱮᱫ᱾ ᱟᱨ ᱟᱹᱭᱩᱵ ᱜᱮ ᱦᱩᱭᱩᱜ ᱠᱟᱱᱟ᱾ ᱦᱮᱸ? होटल का नाम? पता नहीं। पता नहीं है ना। नहीं पता है, अंकल को पता है। अब चलो और रहेंगे, सोएंगे। ᱟᱨ ᱟᱹᱭᱩᱵ ᱨᱮᱭᱟᱜ ᱦᱩᱭᱩᱜ ᱠᱟᱱᱟ 10 ᱵᱟᱡᱮ ᱠᱷᱚᱱ ᱫᱚ ᱯᱟᱨᱚᱢ ᱱᱟ ᱡᱟᱹᱱᱤᱡ, ᱦᱮᱸ? 10:30 ᱵᱟᱡᱮ᱾ ᱜᱩᱰ ᱢᱚᱨᱱᱤᱝ ᱜᱟᱛᱮ ᱠᱚ ᱡᱚᱛᱚ ᱠᱚ ᱢᱟ᱾ ᱟᱨ ᱛᱤᱦᱤᱧ ᱫᱚ ᱜᱳᱣᱟ ᱨᱮ ᱯᱟᱹᱦᱤᱞ ᱫᱤᱱ, ᱟᱨ ᱱᱚᱰᱮ ᱢᱤᱫᱴᱮᱱ ᱦᱳᱴᱮᱞ ᱨᱮ ᱛᱟᱦᱮᱸ ᱠᱟᱱᱟ᱾ ᱱᱤᱭᱟᱹ ᱦᱳᱴᱮᱞ ᱨᱮᱜᱮ ᱞᱟᱜᱽ ᱵᱷᱟᱜᱽ ᱡᱚᱛᱚ ᱠᱷᱤᱞᱟᱲᱤ ᱦᱮᱱᱟᱜ ᱠᱚᱣᱟ, ᱡᱷᱟᱲᱠᱷᱚᱸᱰ ᱠᱷᱚᱱ ᱡᱚᱛᱚ ᱠᱚ ᱦᱮᱡ ᱠᱟᱱᱟ᱾ ᱛᱚ ᱛᱤᱦᱤᱧ ᱧᱤᱫᱟᱹ ᱥᱴᱮ ᱫᱚ ᱱᱚᱰᱮ ᱜᱮ᱾ ᱟᱫᱚ ᱦᱟᱸᱜ ᱛᱷᱚᱲᱟ ᱟᱞᱮ ᱫᱚᱞᱮ ᱢᱮᱱᱫᱟ ᱮᱴᱟᱜ ᱥᱮᱫ ᱨᱮ ᱦᱟᱸᱜ ᱦᱟᱛᱟᱣ ᱦᱩᱭᱩᱜᱼᱟ᱾ ᱢᱟᱱᱮ ᱱᱚᱰᱮ ᱫᱚ ᱮᱠᱮᱱ ᱠᱚᱲᱟ ᱦᱚᱲ ᱜᱮ ᱡᱟᱹᱥᱛᱤ ᱢᱮᱱᱟᱜ ᱠᱚᱣᱟ, ᱯᱷᱮᱢᱤᱞᱤ ᱠᱷᱟᱱ ᱢᱚᱡᱽ ᱵᱟᱝ ᱵᱩᱡᱷᱟᱹᱜ ᱠᱟᱱᱟ, ᱚᱱᱟᱛᱮ ᱦᱟᱸᱜ ᱮᱴᱟᱜ ᱥᱮᱫ ᱦᱟᱸᱜ ᱞᱮ ᱪᱟᱞᱟᱜᱼᱟ᱾ ᱟᱨ ᱛᱤᱦᱤᱧ ᱫᱚ ᱥᱮ ᱤᱭᱟᱹ ᱢᱟᱨᱪ ᱯᱟᱥᱴ ᱦᱩᱭᱩᱜ ᱛᱟᱠᱚᱣᱟ, ᱛᱚ ᱚᱱᱟ ᱞᱟᱹᱜᱤᱫ ᱜᱮ ᱱᱟᱥᱛᱟ ᱵᱟᱲᱟ ᱠᱟᱛᱮ ᱞᱮ ᱨᱮᱰᱤ ᱠᱟᱱᱟ᱾ ᱚᱱᱛᱮ ᱜᱮ ᱪᱟᱞᱟᱣ ᱦᱩᱭᱩᱜᱼᱟ, ᱧᱮᱞ ᱟᱹᱜᱩᱭ ᱦᱩᱭᱩᱜᱼᱟ ᱚᱱᱟ ᱯᱷᱤᱞᱰ ᱠᱚ ᱦᱟᱸᱜ᱾ ᱱᱤᱭᱟᱹ ᱟᱥᱯᱟᱥ ᱨᱮᱜᱮ ᱦᱮᱱᱟᱜᱼᱟ, ᱢᱚᱛᱞᱚᱵ ᱱᱤᱭᱟᱹ ᱡᱟᱭᱜᱟ ᱠᱷᱚᱱ, ᱱᱚᱰᱮ ᱠᱷᱚᱱ ᱵᱚᱞᱮ 14 ᱥᱮ 12 ᱠᱤᱞᱳᱢᱤᱴᱟᱨ ᱟᱥᱯᱟᱥ ᱨᱮ ᱦᱮᱱᱟᱜᱼᱟ ᱯᱷᱤᱞᱰ᱾ ᱢᱤᱫᱴᱮᱡ ᱫᱚ ᱥᱩᱨ ᱨᱮᱜᱮ ᱢᱮᱱᱟᱜᱼᱟ ᱦᱟᱸᱜ᱾ ᱟᱫᱚ ᱱᱤᱛᱚᱜ ᱫᱚ ᱚᱱᱟ ᱵᱮᱢᱵᱳᱞᱤᱱ ᱥᱮ ᱪᱮᱫ ᱢᱤᱫᱴᱮᱱ ᱮᱛᱷᱞᱮᱴᱤᱠ ᱥᱴᱮᱰᱤᱭᱟᱢ ᱠᱟᱱᱟ, ᱚᱸᱰᱮ ᱜᱮ ᱤᱭᱟᱹ ᱦᱩᱭᱩᱜ ᱛᱟᱠᱚ ᱞᱟᱹᱜᱤᱫ ᱢᱟᱨᱪ ᱯᱟᱥᱴ᱾ 12 बजे, 12? 12 नहीं बजा, अभी 10 ही बजा। ᱱᱩᱭ ᱵᱟᱹᱵᱩ ᱯᱩᱨᱟᱹ ᱞᱟᱸᱜᱟᱭᱮᱱᱟᱭ ᱦᱚᱞᱟ ᱦᱚᱸ, ᱛᱤᱦᱤᱧ ᱫᱚ ᱱᱟᱥᱛᱟ ᱦᱚᱸ ᱵᱟᱭ ᱱᱟᱥᱛᱟᱜ ᱠᱟᱱ ᱛᱟᱞᱮᱭᱟ᱾ ᱟᱨ ᱥᱮ ᱯᱩᱨᱟᱹ ᱱᱤᱭᱟᱹ ᱦᱳᱴᱮᱞ ᱨᱮᱜᱮ ᱱᱟ ᱥᱟᱣᱩᱛᱷ ᱠᱚᱨᱮᱱ ᱴᱤᱢ ᱦᱚᱸᱠᱚ ᱨᱩᱠᱟᱹᱣ ᱠᱟᱱᱟ᱾ ᱱᱤᱭᱟᱹ ᱟᱥᱯᱟᱥ ᱨᱮᱜᱮ ᱞᱟᱜᱽ ᱵᱷᱟᱜᱽ ᱵᱚᱞᱮ ᱩᱱᱠᱩ ᱡᱚ ᱯᱞᱮᱭᱟᱨ ᱠᱚ ᱦᱮᱡ ᱠᱟᱱᱟ ᱠᱚ, ᱨᱩᱠᱟᱹᱣ ᱠᱟᱱᱟ᱾ ᱟᱫᱚ ᱦᱟᱸᱜ ᱧᱮᱞ ᱠᱚᱣᱟ ᱮᱴᱟᱜ ᱥᱴᱮᱴ ᱨᱮᱱ ᱢᱟ ᱠᱟᱱ ᱛᱟᱠᱚᱣᱟ ᱠᱤᱴ ᱵᱚᱞᱮ ᱡᱮ ᱯᱞᱮᱭᱟᱨ ᱦᱳᱱᱟ ᱪᱟᱦᱤᱭᱮ, ᱚᱱᱟ ᱠᱚ ᱟᱹᱜᱩ ᱠᱟᱜᱼᱟ᱾ ᱟᱨ ᱟᱵᱚ ᱴᱷᱮᱱ ᱨᱮᱫᱚ ᱡᱷᱟᱲᱠᱷᱚᱸᱰ ᱨᱮᱱ ᱫᱚ ᱪᱮᱫ ᱜᱮ ᱵᱟᱝ ᱦᱮᱡ ᱠᱟᱱ ᱛᱟᱠᱚᱣᱟ, ᱱᱚᱛᱮ ᱨᱮ ᱱᱩᱠᱤᱱ ᱯᱞᱮᱭᱟᱨ ᱠᱚᱲᱟ ᱠᱤᱱ ᱫᱩᱲᱩᱵ ᱠᱟᱱᱟ᱾ ᱟᱫᱚ ᱱᱚᱜᱼᱚ ᱱᱚᱝᱠᱟ ᱠᱚ ᱦᱚᱨᱚᱜ ᱟᱠᱟᱫᱟ ᱟᱯᱱᱟ ᱟᱯᱱᱤ᱾ ᱟᱨ ᱱᱚᱛᱮ ᱧᱮᱞ ᱥᱮ ᱦᱟᱹᱱᱠᱩ ᱦᱟᱱᱛᱮ ᱨᱮᱠᱚ ᱛᱤᱸᱜᱩ ᱟᱠᱟᱱᱟ ᱥᱮ, ᱩᱱᱠᱩ ᱫᱚ ᱥᱟᱣᱩᱛᱷ ᱨᱮᱱ ᱠᱷᱤᱞᱟᱲᱤ ᱠᱟᱱᱟ ᱠᱚ᱾ ᱟᱨ ᱦᱟᱹᱱᱠᱩ ᱛᱟᱭᱱᱚᱢ ᱥᱮᱫ ᱨᱮᱱ ᱩᱱᱠᱩ ᱫᱚ ᱡᱷᱟᱲᱠᱷᱚᱸᱰ ᱨᱮᱱ ᱜᱮ᱾ ᱚᱸᱰᱮ ᱠᱷᱚᱱ ᱯᱩᱨᱟᱹ ᱰᱨᱮᱥ ᱴᱷᱤᱠ ᱠᱟᱛᱮ ᱠᱚ ᱦᱮᱡ ᱮᱱᱟ, ᱦᱟᱱᱛᱮ ᱱᱟᱛᱮ ᱠᱷᱚᱱ ᱠᱚ ᱡᱟᱨᱣᱟᱭᱮᱱᱟ ᱱᱤᱭᱟᱹᱴᱟᱜ ᱦᱳᱴᱮᱞ ᱴᱷᱮᱱ ᱜᱮ, ᱟᱨ ᱠᱚ ᱪᱟᱞᱟᱜ ᱠᱟᱱᱟ ᱦᱟᱸᱜ ᱯᱷᱤᱞᱰ ᱥᱮᱫ ᱜᱮ᱾ ᱱᱤᱛᱚᱜ ᱫᱚᱞᱤᱧ ᱪᱮᱠ ᱤᱱ ᱠᱮᱫᱟ ᱮᱴᱟᱜ ᱦᱳᱴᱮᱞ ᱨᱮ, ᱟᱨ ᱵᱟᱹᱵᱩ ᱟᱡ ᱯᱟᱯᱟ ᱫᱚ ᱵᱚᱞ ᱮᱱᱮᱡ ᱮ ᱪᱟᱞᱟᱣ ᱮᱱᱟ, ᱟᱨ ᱵᱟᱹᱵᱩ ᱫᱚ ᱱᱚᱜᱼᱚᱭ ᱯᱩᱞ ᱨᱮ ᱪᱟᱞᱟᱣ ᱠᱟᱱ ᱛᱟᱞᱮᱭᱟ, ᱚᱠᱟ ᱥᱮᱫ ᱪᱚ ᱩᱱᱤ᱾ ᱚᱱᱟ ᱞᱟᱹᱜᱤᱫ ᱜᱮ ᱱᱚᱣᱟ ᱦᱳᱴᱮᱞ ᱞᱮ ᱦᱟᱛᱟᱣ ᱠᱮᱫᱟ, ᱦᱟᱸᱰᱮ ᱡᱟᱦᱟᱸ ᱨᱮ ᱦᱮᱱᱟᱜ ᱠᱚᱣᱟ ᱥᱮ᱾ ᱣᱟ, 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 ᱵᱟᱹᱵᱩ᱾ ᱡᱟᱦᱟᱸ ᱨᱮ ᱤᱭᱟᱹ ᱠᱟᱜ ᱛᱟᱦᱮᱸ ᱞᱮ, ᱩᱱᱠᱩ ᱠᱷᱤᱞᱟᱲᱤ ᱠᱚᱠᱚ ᱛᱟᱦᱮᱸ ᱠᱟᱱᱟ, ᱚᱱᱟᱴᱟᱜ ᱫᱚ ᱚᱱᱠᱟ ᱯᱷᱮᱢᱤᱞᱤ ᱴᱟᱭᱤᱯ ᱨᱮᱭᱟᱜ ᱵᱟᱝ ᱛᱟᱦᱮᱸ ᱠᱟᱱᱟ, ᱮᱠᱮᱱ ᱠᱚᱲᱟ ᱦᱚᱲ ᱛᱟᱦᱮᱸ ᱞᱮᱠᱷᱟᱱ ᱫᱚ ᱴᱷᱤᱠ ᱜᱮ᱾ ᱛᱚ ᱚᱱᱟ ᱤᱭᱟᱹᱛᱮ ᱱᱚᱰᱮ ᱦᱮᱡ ᱦᱩᱭᱱᱟ, ᱟᱨ ᱵᱟᱹᱵᱩ ᱫᱚ ᱯᱟᱭᱨᱟᱜ ᱞᱟᱹᱜᱤᱫ ᱥᱯᱮᱥᱟᱞ᱾ ᱩᱱᱤ ᱫᱚ ᱵᱤᱪ ᱥᱮᱫ ᱫᱟᱬᱟᱱ ᱫᱚ ᱵᱟᱝ, ᱢᱟᱱᱮ ᱱᱚᱰᱮ ᱛᱟᱦᱮᱸ ᱠᱟᱛᱮ ᱯᱟᱭᱨᱟᱜ ᱟᱭ ᱠᱟᱱ᱾ ᱛᱚ ᱫᱚᱢᱮ ᱰᱟᱹᱵᱽᱨᱟᱹ ᱛᱷᱟᱠᱟᱣ ᱠᱟᱱ ᱛᱟᱹᱞᱤᱧᱟ ᱦᱟᱸᱜ᱾ ᱛᱤᱱᱟᱹᱜ ᱜᱷᱟᱹᱲᱤᱡ ᱰᱟᱹᱵᱽᱨᱟᱹᱜᱼᱟ ᱦᱟᱸᱜ? ᱟᱡ ᱢᱟᱛᱮ ᱵᱚᱞᱚ ᱠᱟᱱᱟ, ᱤᱧ ᱫᱚ ᱟᱹᱣᱨᱤᱧ ᱵᱚᱞᱚᱜᱼᱟ, ᱵᱚᱞᱚᱭᱟᱹᱧ ᱦᱟᱸᱜ᱾ ᱤᱧ ᱫᱚ ᱵᱟᱝ ᱵᱚᱞᱚᱜ ᱥᱟᱱᱟᱭᱤᱫᱤᱧᱟ ᱩᱱᱟᱹᱜ ᱫᱚ, ᱟᱫᱚ ᱱᱩᱭ ᱤᱭᱟᱹ ᱛᱮᱜᱮᱧ ᱵᱚᱞᱚᱜᱼᱟ ᱦᱟᱸᱜ᱾ मजा आ रहा है ना? वो इतना ठंडा पानी है। हाँ, तुम नहाते रहो, हम आएंगे बाद में। हमको ठंड लग रही है। घुसोगे तो नहीं लगेगा। ना, देखो कितना ठंडा पानी है। ᱚᱱᱮ ᱚᱱᱟ ᱛᱤᱨᱮ ᱦᱚᱨᱚᱜ ᱦᱟᱛᱟᱣ ᱠᱟᱛᱮ ᱯᱩᱨᱟᱹ ᱟᱨᱟᱢ ᱛᱮ ᱯᱟᱭᱨᱟᱜ ᱠᱟᱱᱟ ᱵᱚᱞᱮ᱾ और ये ओ, क्या बोलते हैं इसको? कितना, इतना गहरा ही है? ज्यादा गहरा नहीं है। ज्यादा उधर मत जाना आप। हाँ, उधर मत जाना, रोड या देश बनती है। ᱚᱱᱟ ᱪᱮᱫ ᱠᱚ ᱢᱮᱛᱟᱜᱼᱟ, ᱤᱧ ᱫᱚ ᱵᱟᱹᱧ ᱞᱟᱹᱭ ᱠᱮᱭᱟ᱾ ᱚᱱᱮ ᱚᱱᱟᱨᱮ ᱜᱤᱛᱤᱡ ᱠᱟᱱᱟ, ᱚᱱᱟᱨᱮ ᱯᱟᱭᱨᱟᱜ ᱠᱟᱱᱟᱭ, ᱛᱟᱵᱮᱨ ᱠᱟᱱᱟᱭ᱾ ᱱᱩᱭ ᱛᱤᱱᱟᱹᱜ ᱢᱚᱴᱟ ᱯᱚᱠᱱᱮ ᱵᱟᱨᱜᱟᱨ ᱮ ᱡᱚᱢ ᱫᱟ, ᱟᱡ ᱦᱚᱸ ᱯᱚᱠᱱᱮ ᱫᱚ ᱚᱱᱠᱟ ᱜᱮ ᱥᱮ ᱵᱮᱴᱟ? ᱵᱟᱭ ᱞᱟᱹᱭ ᱠᱟᱱᱟ᱾ ᱛᱚ ᱰᱟᱹᱵᱽᱨᱟᱹᱜ ᱠᱷᱚᱡ ᱞᱤᱧ ᱦᱮᱡ ᱮᱱ ᱠᱷᱟᱡ ᱫᱚ ᱵᱟᱹᱵᱩ ᱨᱮᱸᱜᱮᱡ ᱠᱮᱫᱮᱭᱟ ᱥᱮ, ᱵᱟᱨᱜᱟᱨ ᱜᱮ ᱵᱮᱥᱤ ᱧᱟᱢᱚᱜ ᱠᱟᱱᱟ, ᱛᱚ ᱵᱟᱨᱜᱟᱨ ᱤᱧ ᱡᱚᱢᱮᱫ ᱠᱟᱱᱟ᱾ ᱟᱨ ᱪᱚᱞᱚ, ᱛᱚ ᱱᱤᱭᱟᱹ ᱵᱞᱚᱜ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾ ᱟᱨ ᱦᱟᱸᱜ ᱪᱮᱫ ᱠᱚ ᱪᱤᱠᱟᱹᱭ ᱦᱩᱭᱩᱜᱼᱟ, ᱛᱤᱦᱤᱧ ᱫᱚ ᱚᱠᱟ ᱥᱮᱫ ᱦᱚᱸ ᱵᱟᱞᱮ ᱫᱟᱬᱟᱭᱟ, ᱵᱟᱥ ᱞᱮ ᱡᱤᱨᱟᱹᱜᱼᱟ᱾ ᱟᱨ ᱜᱟᱯᱟ ᱠᱷᱚᱱ ᱧᱮᱞ ᱦᱩᱭᱩᱜᱼᱟ ᱵᱟᱹᱵᱩ ᱟᱡ ᱯᱟᱯᱟᱣᱟᱜ ᱥᱤᱰᱤᱭᱩᱞ ᱚᱠᱟ ᱞᱮᱠᱟ ᱦᱚᱸ, ᱢᱚᱛᱞᱚᱵ ᱛᱤᱨᱮᱠᱚ ᱜᱟᱛᱮᱜᱼᱟ ᱛᱤᱨᱮ ᱵᱟᱝ, ᱚᱱᱟ ᱦᱤᱥᱟᱹᱵ ᱛᱮ ᱯᱨᱳᱜᱨᱟᱢ ᱵᱮᱱᱟᱣ ᱦᱩᱭᱩᱜᱼᱟ ᱦᱟᱸᱜ ᱫᱟᱬᱟᱭ ᱞᱟᱹᱜᱤᱫ᱾ ᱛᱚ ᱚᱱᱟᱛᱮ ᱱᱤᱛ ᱦᱟᱹᱵᱤᱡ ᱫᱚ ᱱᱤᱭᱟᱹ ᱜᱮ᱾ ᱛᱚ ᱛᱟᱦᱮᱱ ᱛᱟᱵᱚᱱ ᱯᱮ ᱟᱨ ᱞᱟᱦᱟ ᱥᱮᱫ ᱵᱷᱤᱰᱤᱭᱳ ᱠᱚᱦᱚᱸ ᱧᱮᱞ ᱛᱟᱵᱚᱱ ᱯᱮ᱾ ᱛᱚᱛᱚᱠᱷᱚᱱ ᱡᱚᱦᱟᱨ ᱜᱮ᱾